ᱟᱹᱜᱩᱭᱮᱭᱟᱢ, ᱟᱸᱡᱚᱢᱮᱭᱟ ᱥᱮ? ᱳ ᱦᱚ ᱦᱚ ᱨᱮ, ᱤᱧ ᱚᱯᱷᱤᱥ ᱪᱟᱞᱟᱜ ᱥᱚᱢᱚᱭ ᱠᱷᱚᱱ ᱜᱮ ᱛᱟᱭᱚᱢ ᱥᱮᱱ ᱠᱷᱚᱱᱮᱢ ᱦᱚᱦᱚᱭᱟ᱾ ᱵᱟᱰᱟᱭ ᱜᱮᱭᱟᱢ ᱛᱟᱭᱚᱢ ᱥᱮᱱ ᱠᱷᱚᱱ ᱦᱚᱦᱚ ᱞᱮᱠᱷᱟᱱ ᱚᱥᱩᱵᱷᱚ ᱜᱮᱭᱟ, ᱟᱢ ᱛᱟᱭᱚᱢ ᱥᱮᱱ ᱠᱷᱚᱱᱮᱢ ᱦᱚᱦᱚᱧᱟ, ᱪᱮᱫ ᱭᱟ? ᱮ ᱜᱚ, ᱟᱸᱡᱚᱢᱮᱭᱟ ᱥᱮ? ᱚ ᱦᱚ, ᱛᱟᱭᱚᱢ ᱥᱮᱱ ᱠᱷᱚᱱ ᱦᱚᱦᱚᱧ ᱞᱟᱹᱭ ᱠᱮᱫ ᱠᱷᱟᱹᱛᱤᱨ ᱟᱫᱚ ᱢᱟᱲᱟᱝ ᱥᱮᱱᱮᱢ ᱦᱮᱡ ᱮᱱᱛᱮ ᱢᱟᱲᱟᱝ ᱥᱮᱱ ᱠᱷᱚᱱᱮᱢ ᱦᱚᱦᱚᱧ ᱠᱟᱱᱟ ᱵᱟ? ᱦᱳᱭ᱾ ᱪᱮᱫ ᱵᱩᱫᱷᱤᱢᱟᱱ ᱵᱟᱹᱦᱩ ᱠᱩᱲᱤ ᱫᱮᱭᱟ᱾ ᱟᱪᱪᱷᱟ, ᱪᱮᱫ ᱠᱟᱛᱷᱟ ᱚᱱᱠᱟ ᱢᱟᱥᱮ ᱞᱟᱹᱭ ᱜᱚᱫ ᱢᱮ᱾ ᱪᱚᱥᱢᱟ ᱫᱚ ᱵᱟᱢ ᱤᱫᱤ ᱛᱟᱢᱟ? ᱚ ᱦᱚ᱾ ᱟᱫᱚ ᱠᱚᱢᱯᱩᱴᱟᱨ ᱥᱟᱢᱱᱟ ᱨᱮᱢ ᱫᱩᱲᱩᱵ ᱠᱟᱛᱮ ᱪᱮᱫ ᱦᱚᱸ ᱵᱟᱢ ᱧᱮᱞ ᱧᱟᱢᱟ᱾ ᱚ ᱦᱚ, ᱦᱳᱭ ᱭᱟ, ᱱᱚᱣᱟ ᱫᱚᱧ ᱦᱤᱲᱤᱧ ᱟᱠᱟᱫ ᱛᱤᱧᱟ᱾ ᱵᱟᱝᱟ, ᱤᱧ ᱵᱷᱟᱹᱵᱤ ᱞᱮᱫ ᱛᱟᱦᱮᱱ, ᱢᱟᱱᱮ, ᱛᱟᱭᱚᱢ ᱥᱮᱱ ᱠᱷᱚᱱ ᱦᱚᱸᱠᱚ ᱦᱚᱦᱚ ᱞᱮᱠᱷᱟᱱ ᱠᱚ ᱚᱥᱩᱵᱷᱚᱭᱟ, ᱵᱟᱝᱠᱷᱟᱱ ᱵᱟᱝᱟ ᱭᱟ, ᱟᱢ ᱛᱟᱭᱚᱢ ᱠᱷᱚᱱᱮᱢ ᱦᱚᱦᱚ ᱨᱮᱦᱚᱸ ᱟᱢ ᱫᱚᱢ ᱥᱩᱵᱷᱚ ᱜᱮᱛᱤᱧᱟ᱾ ᱛᱟᱦᱮᱸ ᱠᱚᱜ ᱢᱮ, ᱦᱳᱭ᱾ ᱦᱚᱸ᱾ ᱪᱟᱞᱟᱜ ᱠᱟᱹᱱᱟᱹᱧ, ᱦᱮᱸ? ᱦᱚᱸ᱾ ᱮ ᱯᱟᱨᱚ, ᱦᱮᱸ᱾ ᱪᱮᱫ ᱱᱟ ᱚᱱᱠᱟᱢ ᱞᱟᱹᱭ ᱞᱟᱹᱜᱤᱫ ᱞᱟᱹᱭ ᱢᱮᱥᱮ? ᱯᱷᱳᱱ ᱛᱤᱧ ᱞᱟᱹᱭ ᱵᱟᱲᱟᱣᱟᱫ ᱢᱮᱭᱟ, ᱪᱮᱫ ᱠᱟᱛᱷᱟ ᱞᱟᱹᱭ ᱢᱮ, ᱞᱟᱹᱭ ᱢᱮ᱾ ᱟᱢᱮᱢ ᱞᱟᱹᱭ ᱠᱮᱭᱟ ᱵᱟᱝᱟ ᱡᱮ ᱧᱟᱯᱟᱢ ᱞᱮᱱ ᱜᱮᱞᱟᱝ ᱞᱟᱹᱭᱟᱢᱟᱹᱧ᱾ ᱪᱮᱫ ᱠᱟᱛᱷᱟ ᱱᱟ ᱚᱱᱠᱟ ᱫᱚᱢ ᱞᱟᱹᱭᱟᱹᱧ ᱞᱟᱹᱜᱤᱫ? ᱮ ᱥᱚᱧᱡᱩ, ᱪᱮᱫ ᱤᱧ ᱞᱟᱹᱭᱟ ᱢᱟᱥᱮ? ᱪᱚᱞᱚ ᱟᱯᱮ ᱚᱲᱟᱜ ᱤᱫᱤᱧ ᱢᱮ᱾ ᱟᱞᱮ ᱚᱲᱟᱜ ᱤᱧ ᱤᱫᱤ ᱢᱮᱭᱟ? ᱮ ᱯᱟᱨᱚ, ᱪᱮᱫ ᱠᱷᱟᱹᱛᱤᱨ ᱱᱟ ᱩᱱᱟᱹᱜ ᱫᱚᱢ ᱞᱚᱜᱚᱱᱚᱜ ᱠᱟᱱᱟ ᱞᱟᱹᱭ ᱢᱮᱥᱮ? ᱪᱮᱫ ᱠᱷᱟᱹᱛᱤᱨ ᱱᱟ ᱟᱞᱮ ᱚᱲᱟᱜ ᱫᱚᱧ ᱤᱫᱤ ᱢᱮᱭᱟ? ᱛᱮᱦᱮᱧ ᱤᱧ ᱧᱮᱧᱮᱞ ᱠᱚ ᱦᱤᱡᱩᱜ ᱠᱟᱱᱟ, ᱚᱱᱟ ᱠᱷᱟᱹᱛᱤᱨ᱾ ᱚ ᱦᱚ, ᱟᱢ ᱧᱮᱧᱮᱞ ᱠᱚ ᱦᱤᱡᱩᱜ ᱠᱟᱱᱟ ᱵᱟ, ᱚᱱᱟ ᱠᱷᱟᱹᱛᱤᱨ᱾ ᱭᱟ, ᱚᱱᱟ ᱢᱟ ᱴᱷᱤᱠ ᱠᱟᱛᱷᱟ ᱜᱮᱢ ᱞᱟᱹᱭᱟ, ᱤᱫᱤ ᱢᱟ ᱤᱫᱤ ᱠᱟᱛᱷᱟ ᱜᱮ᱾ ᱟᱫᱚ ᱧᱮᱞ ᱢᱮᱥᱮ ᱯᱟᱨᱚ, ᱱᱚᱜᱼᱚᱭ ᱦᱟᱞᱮ ᱜᱮ ᱵᱚᱠᱚᱧ ᱠᱩᱲᱤ ᱞᱮ ᱡᱟᱶᱟᱭ ᱟᱠᱟᱫᱮᱭᱟ᱾ ᱟᱫᱚ ᱚᱱᱟ ᱠᱚ ᱠᱟᱹᱴᱤᱡ ᱥᱩᱢᱨᱟᱹᱣ ᱵᱟᱲᱟ ᱧᱚᱜ ᱦᱚᱪᱚᱣᱟᱞᱮᱢ, ᱤᱱᱟᱹ ᱯᱚᱨᱮ ᱱᱟᱜ ᱤᱧ ᱤᱫᱤ ᱢᱮᱭᱟ ᱱᱟᱜ᱾ ᱟᱢᱮᱢ ᱞᱟᱹᱭᱮᱜᱼᱟ ᱡᱮ ᱛᱮᱦᱮᱧ, ᱛᱮᱦᱮᱧ ᱫᱚ ᱚᱱᱠᱟ ᱫᱚ ᱵᱟᱝ ᱜᱟᱱᱚᱜᱼᱟ, ᱵᱟᱲᱟᱭ ᱠᱮᱜᱼᱟᱢ᱾ ᱧᱮᱞ ᱢᱮ, ᱡᱩᱫᱤ ᱛᱮᱦᱮᱧ ᱤᱧ ᱤᱫᱤ ᱢᱮᱭᱟ ᱢᱮᱱᱠᱷᱟᱱ ᱛᱟᱭᱚᱢ ᱵᱤᱫᱟᱹᱞ ᱟᱨᱦᱚᱸ ᱟᱞᱟᱝ ᱠᱩᱲᱟᱹᱜ ᱟᱞᱟᱝ ᱵᱟᱞᱟᱝ ᱠᱩᱲᱟᱹᱜᱼᱟ᱾ ᱚᱱᱟᱛᱮ ᱤᱧ ᱞᱟᱹᱭᱮᱜᱼᱟ, ᱠᱤᱪᱷᱤ ᱢᱟᱱᱮ ᱠᱤᱪᱷᱤ ᱠᱟᱹᱴᱤᱡ ᱡᱩᱜᱟᱹᱲ ᱵᱟᱲᱟ ᱧᱚᱜ ᱦᱚᱪᱚᱣᱟᱹᱧ ᱢᱮ, ᱤᱱᱟᱹ ᱯᱚᱨᱮᱧ ᱤᱫᱤ ᱢᱮᱭᱟ ᱢᱮᱱᱠᱷᱟᱱ, ᱤᱱᱟᱹ ᱠᱷᱟᱱ ᱫᱚ ᱵᱮᱥ ᱵᱚᱱ ᱪᱚᱲᱟᱣᱜᱼᱟ᱾ ᱮ ᱥᱚᱧᱡᱩ, ᱡᱟᱦᱟᱱᱟᱜ ᱜᱮᱢ ᱪᱤᱠᱟᱹ ᱠᱮᱫ ᱤᱧ ᱫᱚ ᱵᱟᱹᱧ ᱵᱟᱲᱟᱭᱟ᱾ ᱟᱞᱟᱝ ᱞᱟᱝ ᱫᱩᱞᱟᱹᱲ ᱠᱟᱜ ᱢᱟᱱᱮ ᱫᱚ ᱤᱧ ᱫᱚ ᱟᱢ ᱴᱷᱮᱱ ᱜᱤᱧ ᱡᱟᱶᱟᱭᱚᱜᱼᱟ᱾ ᱭᱟ ᱦᱳ, ᱤᱧ ᱦᱚᱧ ᱴᱷᱤᱠᱟᱹ ᱟᱠᱟᱫ ᱜᱮᱭᱟ ᱟᱨ ᱟᱢ ᱜᱤᱧ ᱤᱫᱤ ᱢᱮᱭᱟ, ᱵᱩᱡᱷᱟᱹᱣ ᱠᱮᱜᱼᱟᱢ? ᱟᱨ ᱛᱮᱦᱮᱧ ᱱᱟᱜ ᱧᱮᱧᱮᱞ आपका फोन बज रहा है, टिड़िंग टिड़िंग बोल रहा है कब से, वो कुछ ᱦᱮᱞᱳ᱾ ᱦᱳᱭ, ᱱᱚᱣᱟ ᱵᱟᱲᱜᱮ ᱥᱮᱫ ᱨᱮ ᱦᱤᱱᱟᱹᱧᱟ᱾ ᱦᱳᱭ, ᱪᱟᱞᱟᱜ ᱠᱟᱹᱱᱟᱹᱧ᱾ ᱭᱟ ᱢᱟ, ᱱᱚᱜᱼᱚ ᱱᱚᱝᱠᱟ ᱠᱩᱲᱤ ᱦᱚᱯᱚᱱ ᱡᱟᱦᱟᱸ ᱥᱮᱱ ᱮᱢ ᱤᱫᱤ ᱠᱚᱣᱟ ᱢᱮᱱᱠᱷᱟᱱ ᱫᱚ ᱩᱱᱠᱩ ᱫᱩᱱᱤᱭᱟᱹ ᱥᱚᱡᱽ ᱛᱟᱠᱚ᱾ ᱛᱮᱦᱮᱧ ᱪᱷᱩᱴᱤ ᱜᱮ ᱠᱷᱟᱹᱛᱤᱨ ᱢᱟᱨᱠᱮᱴ ᱥᱮᱱ ᱫᱟᱬᱟᱱᱤᱧ ᱤᱫᱤᱭᱮ ᱞᱟᱹᱜᱤᱫ᱾ ᱮᱱᱟᱝ ᱠᱷᱚᱱᱮ ᱥᱚᱡᱚᱜ ᱠᱟᱱᱟ, ᱥᱚᱡᱚᱜ ᱠᱟᱱᱟ, ᱪᱮᱫ ᱛᱟᱨ ᱚᱱᱠᱟᱭ ᱥᱚᱡᱚᱜ ᱠᱟᱱᱟ? ᱮ ᱜᱚ, ᱭᱟ ᱢᱟ ᱚᱰᱚᱠ ᱦᱚᱫᱚᱜ ᱢᱮ, ᱪᱟᱞᱟᱜ ᱫᱚᱞᱟᱝ᱾ ᱮ ᱜᱚ, ᱪᱮᱫ ᱤᱧ ᱞᱟᱹᱭᱮᱫ ᱛᱟᱦᱮᱸ ᱢᱟᱥᱮ ᱦᱳᱭ? ᱪᱮᱫ ᱮᱢ ᱞᱟᱹᱭᱟ? ᱮᱱᱟᱝ ᱠᱷᱚᱱᱮᱢ ᱵᱚᱞᱚ ᱟᱠᱟᱱᱟ, ᱵᱚᱞᱚ ᱟᱠᱟᱱᱟ, ᱪᱮᱫ ᱚᱱᱠᱟᱢ ᱥᱚᱡᱚᱜ ᱠᱟᱱᱟ ᱞᱟᱹᱭ ᱢᱮᱥᱮ? ᱪᱮᱫ ᱢᱟᱥᱮ, ᱤᱧᱟᱹᱜ ᱵᱷᱮᱱᱴᱤ ᱛᱚᱯᱟᱜ ᱠᱟᱱᱟ, ᱚᱱᱟ ᱢᱟ ᱤᱫᱤ ᱦᱚᱸ ᱞᱟᱡᱟᱣ ᱜᱤᱧ ᱵᱩᱡᱷᱟᱹᱣᱮᱫᱼᱟ᱾ ᱚᱦᱚ, ᱵᱷᱮᱱᱴᱤ ᱛᱚᱯᱟᱜ ᱟᱠᱟᱱ ᱛᱟᱢᱟ, ᱚᱱᱟ ᱤᱫᱤ ᱞᱟᱡᱟᱣ ᱜᱮᱢ ᱵᱩᱡᱷᱟᱹᱣᱮᱫᱼᱟ? ᱦᱳᱭ᱾ ᱭᱟ, ᱚᱱᱟ ᱞᱟᱹᱜᱤᱫ ᱟᱫᱚ ᱩᱱᱟᱹᱜ ᱜᱷᱟᱹᱲᱤᱡ ᱮᱢ ᱵᱚᱞᱚ ᱟᱠᱟᱱᱟ? ᱦᱳᱭ᱾ ᱦᱳᱭ᱾ ᱟᱫᱚ ᱚᱱᱟ ᱠᱟᱛᱷᱟ ᱮᱠᱮᱱ ᱛᱤ ᱛᱤᱧ ᱪᱟᱞᱟᱜᱼᱟ ᱥᱮ? ᱭᱟ, ᱵᱟᱝᱟ, ᱟᱫᱚ ᱡᱩᱫᱤ ᱵᱟᱹᱱᱩᱜ ᱟᱢ ᱞᱟᱹᱭᱮᱫ ᱠᱷᱟᱱ ᱫᱚ ᱚᱱᱟ ᱛᱚᱯᱟᱜ ᱟᱠᱟᱱᱟ, ᱟᱫᱚ ᱱᱟᱣᱟᱱᱟᱜ ᱵᱟᱝ ᱠᱤᱨᱤᱧ ᱦᱩᱭᱩᱜᱼᱟ? ᱦᱚᱸ᱾ ᱦᱳᱭ, ᱟᱫᱚ ᱵᱚᱞᱚ ᱟᱠᱟᱱ ᱫᱚᱢ, ᱚᱲᱟᱜ ᱨᱮᱢ ᱵᱚᱞᱚ ᱞᱮᱱᱠᱷᱟᱱ ᱫᱚ ᱧᱟᱢᱚᱜ ᱟᱢ ᱦᱟᱸᱜ, ᱥᱮ ᱚᱱᱟ ᱵᱮᱥ ᱨᱩᱣᱟᱹᱲᱚᱜᱼᱟ? ᱦᱳᱭ, ᱴᱷᱤᱠ ᱜᱮᱭᱟ, ᱪᱚᱞᱚ᱾ ᱦᱳᱭ᱾ ᱢᱟᱱᱮ ᱢᱤᱫᱴᱟᱝ ᱵᱷᱮᱱᱤᱴᱤ ᱞᱟᱹᱜᱤᱫ ᱩᱱᱟᱹᱜ ᱜᱷᱟᱹᱲᱤᱡ ᱮᱢ ᱛᱟᱦᱮᱸ ᱠᱟᱱᱟ, ᱦᱮᱸ? ᱪᱮᱫ ᱞᱮᱠᱟ ᱛᱤᱸᱜᱩᱭᱮᱱ ᱫᱚᱢ? ᱛᱤᱸᱜᱩᱭᱮᱱ ᱫᱚᱧ ᱵᱟ᱾ ᱦᱳᱭ, ᱥᱮ ᱯᱚᱴ ᱨᱚᱠᱚᱢ ᱡᱚᱛᱚ? ᱯᱚᱴ ᱨᱚᱠᱚᱢ ᱡᱚᱛᱚ᱾ ᱦᱮᱸᱭᱟ, ᱚᱲᱟᱜ ᱫᱚᱢ ᱴᱷᱤᱠ ᱜᱤᱰᱤ ᱟᱠᱟᱫ ᱫᱚ ᱚᱠᱚᱭ ᱞᱟᱹᱜᱤᱫ? ᱚᱱᱟ ᱫᱚ ᱚᱠᱚᱭ ᱥᱤᱧᱟ? ᱦᱳᱭ, ᱥᱤᱧ, ᱥᱤᱧ᱾ ᱟᱫᱚ ᱞᱚᱜᱚᱱᱤᱧ ᱞᱟᱹᱭ ᱟᱫᱮ ᱠᱷᱟᱱ ᱫᱚ ᱩᱱᱟᱹᱜ ᱟᱠᱟ ᱯᱟᱠᱟᱭᱮᱱᱟ, ᱚᱲᱟᱜ ᱦᱚᱸ ᱵᱟᱭ ᱥᱤᱧ ᱦᱚᱴᱚ ᱠᱟᱜ ᱠᱟᱱᱟ᱾ ᱭᱟ, ᱞᱚᱜᱚᱱᱚᱜ ᱢᱮᱱᱛᱮ ᱟᱫᱚ ᱚᱱᱠᱟᱢ ᱞᱚᱜᱚᱱᱚᱜᱼᱟ ᱥᱮ? ᱦᱚᱸ, ᱫᱮᱞᱟ ᱦᱤᱡᱩᱜ ᱢᱮ᱾ ᱮᱭ ᱵᱟᱹᱵᱩ, ᱭᱟ, ᱚᱠᱟᱛᱮ ᱭᱟ? ᱚᱠᱟᱛᱮ ᱩᱰᱩᱠ ᱮᱱᱟ? ᱚᱠᱟᱛᱮᱧ ᱪᱟᱞᱟᱜ ᱠᱟᱱᱟ ᱵᱟ? ᱦᱮᱸ? ᱵᱟᱰᱟᱭᱟᱢ ᱵᱟ? ᱦᱮᱸ᱾ ᱭᱟ, ᱠᱷᱮᱞᱳᱧ ᱪᱟᱞᱟᱜ ᱠᱟᱱ ᱛᱟᱞᱟᱝᱟ᱾ ᱠᱷᱮᱞᱳᱢ ᱪᱟᱞᱟᱜ ᱠᱟᱱᱟ? ᱠᱷᱮᱞᱳᱢ ᱪᱟᱞᱟᱜ ᱠᱷᱟᱱ ᱫᱚ ᱞᱟᱡ ᱵᱤᱜ ᱛᱟᱢᱟ ᱥᱮ? ᱮ ᱵᱟ, ᱞᱟᱡ ᱵᱤ ᱠᱟᱛᱷᱟ ᱫᱚ ᱵᱟᱝᱟ᱾ ᱟᱫᱚ ᱠᱷᱮᱞᱳᱧ ᱪᱟᱞᱟᱜ ᱠᱟᱱᱟ, ᱩᱱᱠᱩ ᱠᱚ ᱞᱟᱹᱭ ᱠᱟᱹᱫᱤᱧᱟ ᱡᱮ ᱠᱷᱮᱞᱳ ᱟᱵᱚᱱ ᱢᱮᱱᱛᱮ, ᱚᱱᱟᱛᱮ ᱠᱷᱮᱞᱳᱧ ᱪᱟᱞᱟᱜ ᱠᱟᱱᱟ᱾ ᱟᱨ ᱢᱩᱴᱷᱮ ᱢᱩᱴᱷᱮ ᱟᱞᱚᱢ ᱪᱤᱱᱛᱟᱹᱜ ᱛᱟᱞᱟᱝᱟ, ᱵᱟᱲᱟᱭ ᱠᱮᱜᱼᱟᱢ ᱵᱟ? ᱭᱟ, ᱟᱞᱮ ᱞᱮ ᱟᱞᱚᱢ ᱪᱟᱞᱟᱜᱼᱟ, ᱚᱱᱛᱮ ᱨᱮᱢ ᱟᱫᱚᱜᱼᱟ᱾ ᱟᱨ ᱮ ᱵᱟ, ᱭᱟ, ᱱᱮᱛᱟᱨ ᱫᱚ ᱟᱢᱟᱜ ᱵᱩᱫᱷᱤ ᱢᱮᱱᱟᱜᱼᱟ ᱥᱮᱭᱟ? ᱵᱚᱞ ᱠᱷᱮᱞᱳᱢ ᱪᱟᱞᱟᱣ ᱜᱚᱫᱚᱜ ᱠᱟᱱ ᱫᱚ᱾ ᱚᱸᱰᱮ ᱫᱚᱛᱚ ᱫᱚ ᱩᱞᱴᱟᱹ ᱛᱮ ᱦᱚᱨᱚᱜ ᱜᱚᱫᱚᱜ ᱠᱟᱱᱟ, ᱫᱚᱛᱚ ᱦᱚᱨᱚᱜ ᱠᱟᱛᱮ ᱴᱷᱤᱠ ᱫᱚ ᱟᱹᱣᱨᱤᱢ ᱵᱟᱲᱟᱭᱟ᱾ ᱚᱸᱰᱮ ᱵᱚᱞ ᱠᱷᱮᱞᱳ ᱪᱟᱞᱟᱣ ᱜᱚᱫᱚᱜ ᱠᱟᱱᱟ, ᱚᱸᱰᱮ ᱚᱠᱟ ᱪᱮᱫ ᱪᱤᱠᱟᱹ ᱜᱚᱫᱚᱜ ᱞᱟᱹᱜᱤᱫ? ᱵᱟᱹᱵᱩ, ᱚᱠᱟᱭ ᱟᱢ ᱫᱟᱫᱟ? ᱧᱮᱞ ᱢᱮᱥᱮ, ᱫᱚᱛᱚ ᱚᱠᱟ ᱞᱮᱠᱟ ᱦᱚᱨᱚᱜ ᱠᱟᱜ ᱩᱞᱴᱟᱹ ᱛᱮ᱾ ᱟᱹᱵᱤᱱ ᱵᱟᱹᱧ ᱢᱮᱛᱟᱜ ᱵᱤᱱ ᱛᱟᱦᱮᱸᱫ, ᱢᱤᱫ ᱜᱟᱜᱽᱨᱟ ᱫᱟᱜ ᱞᱟᱫᱮ ᱟᱹᱜᱩ ᱜᱚᱫ ᱠᱟᱜ ᱵᱤᱱ, ᱱᱚᱜᱼᱚᱭ ᱮᱠᱷᱮᱱ ᱜᱟᱜᱽᱨᱟ ᱨᱩᱲᱩ ᱨᱩᱲᱩ᱾ ᱚᱠᱟᱭ ᱟᱢ ᱫᱟᱫᱟ, ᱟᱢ ᱫᱚ ᱪᱟᱞᱟᱜ ᱛᱮ ᱟᱹᱜᱩᱭ ᱢᱮ ᱫᱩ᱾ ᱤᱧ ᱫᱚ ᱵᱚᱞ ᱠᱷᱮᱞᱳᱧ ᱪᱟᱞᱟᱜ ᱞᱟᱹᱜᱤᱫ᱾ ᱵᱚᱞ ᱠᱷᱮᱞᱳ ᱠᱚ ᱪᱟᱞᱟᱜ ᱵᱟᱝ ᱦᱩᱭᱩᱜᱼᱟ? ᱟᱨ ᱢᱟᱨᱟᱝ ᱫᱟᱫᱟ ᱫᱚ ᱚᱠᱟᱭᱮᱱᱟ? ᱢᱟᱨᱟᱝ ᱫᱟᱫᱟ ᱫᱚ ᱚᱠᱟ ᱥᱮᱱ ᱛᱟᱨᱟ ᱪᱟᱞᱟᱣ ᱠᱟᱱᱟ ᱮᱱᱟ ᱨᱮ? ᱮᱱᱟ ᱨᱮ ᱪᱟᱞᱟᱣ ᱠᱟᱱᱟ᱾ ᱟᱢ ᱫᱩ ᱫᱟᱜ ᱟᱹᱜᱩᱭ ᱢᱮ ᱡᱟᱦᱟᱱ ᱜᱮ᱾ ᱟᱹᱞᱤᱧ ᱞᱤᱧ ᱞᱟᱹᱭᱟᱫ ᱵᱤᱱ ᱛᱟᱦᱮᱸ ᱫᱚ, ᱤᱧ ᱫᱚ ᱵᱟᱹᱧ ᱛᱟᱦᱮᱱᱟ, ᱱᱟ ᱫᱟᱜ ᱟᱹᱜᱩ ᱦᱟᱛᱟᱲ ᱵᱤᱱ᱾ ᱫᱟᱜ ᱤᱧ ᱟᱹᱜᱩᱭᱟ ᱵᱟ? ᱦᱳᱭ᱾ ᱴᱷᱤᱠ ᱜᱮᱭᱟ ᱛᱚᱵᱮ, ᱫᱟᱜ ᱤᱧ ᱟᱹᱜᱩᱭᱟ ᱫᱮ᱾ ᱟᱹᱜᱩᱭ ᱢᱮ ᱫᱩ, ᱟᱫᱚ ᱡᱟᱦᱟᱸ ᱥᱮᱱ ᱜᱮᱢ ᱪᱟᱞᱟᱜ᱾ ᱦᱳᱭ᱾ ᱦᱮᱸ? ᱚᱠᱟ ᱛᱮᱢ ᱪᱟᱞᱟᱣ ᱞᱮᱱᱟ? ᱪᱟᱞᱟᱣ ᱫᱚ ᱵᱟᱝᱟ, ᱚᱸᱰᱮ ᱴᱩᱱᱟᱹ ᱠᱟᱹᱴᱤᱡ ᱦᱚᱦᱚ ᱧᱚᱜ ᱟᱹᱫᱤᱧ ᱛᱟᱦᱮᱸᱫ ᱥᱮ᱾ ᱦᱮᱸ ᱵᱟᱹᱵᱩ, ᱮ ᱵᱟ, ᱟᱢ ᱢᱟᱧ ᱞᱟᱹᱭ ᱦᱚᱴᱚᱣᱟᱫ ᱢᱮ ᱛᱟᱦᱮᱸᱫ ᱫᱚ ᱫᱟᱜ ᱟᱹᱜᱩ, ᱦᱟᱱᱛᱮ ᱪᱮᱫᱟᱜ ᱫᱟᱜ ᱫᱚ ᱵᱟᱹᱵᱤᱱ ᱟᱹᱜᱩ ᱞᱮᱫᱼᱟ, ᱞᱟᱹᱭ ᱢᱮ ᱢᱟᱥᱮ? ᱟᱹᱵᱤᱱ ᱫᱚ ᱤᱧ ᱵᱟᱨᱟ ᱩᱱᱤ ᱦᱩᱰᱤᱧ ᱤᱧ ᱞᱟᱹᱭ ᱦᱚᱴᱚ ᱟᱫᱮᱭᱟ᱾ ᱦᱩᱰᱤᱧ, ᱩᱱᱤ ᱫᱚ ᱦᱚᱯᱚᱱ ᱜᱮᱭᱟ, ᱡᱟᱹᱥᱛᱤ ᱟᱢ ᱫᱚ ᱠᱷᱟᱹᱞᱤ ᱩᱱᱤ ᱦᱩᱰᱤᱧᱤᱡ ᱜᱮᱢ ᱡᱟᱦᱟᱱᱟᱜ ᱠᱟᱹᱢᱤ ᱠᱚ, ᱩᱱᱤ ᱦᱩᱰᱤᱧᱤᱡ ᱜᱮᱢ ᱴᱷᱮᱞᱟᱣ ᱠᱟᱱᱟ᱾ ᱦᱮᱸ, ᱟᱢ ᱫᱚ ᱪᱮᱫ ᱦᱚᱸ ᱵᱟᱝ, ᱟᱢ ᱫᱚ ᱠᱷᱟᱹᱞᱤ ᱩᱞ ᱯᱟᱹᱛᱤ ᱫᱟᱬᱟᱱ ᱢᱮ᱾ ᱫᱟᱬᱟᱱ ᱠᱟᱛᱷᱟ ᱫᱚ ᱵᱟᱝᱟ, ᱟᱫᱚ ᱴᱩᱱᱟᱹᱭ ᱦᱚᱦᱚ ᱟᱹᱫᱤᱧ ᱛᱟᱦᱮᱸᱫ ᱫᱚ᱾ ᱦᱮᱸ ᱜᱚ, ᱚᱱᱟ ᱠᱷᱟᱹᱛᱤᱨ ᱤᱧ ᱢᱮᱛᱟᱢ ᱠᱟᱱ ᱛᱟᱦᱮᱸᱫ᱾ ᱟᱸᱡᱚᱢ ᱢᱮ, ᱧᱮᱞ ᱢᱮ, ᱢᱮᱭᱟᱝ ᱦᱤᱞᱳᱜ ᱦᱟᱛᱚᱢ ᱛᱟᱠᱚ ᱴᱷᱮᱱ ᱞᱤᱧ ᱪᱟᱞᱟᱜ ᱞᱟᱹᱜᱤᱫ ᱵᱷᱟᱸᱰᱟᱱ ᱩᱢ, ᱩᱱ ᱦᱤᱞᱳᱜ ᱡᱮᱢᱛᱤ ᱟᱹᱵᱤᱱ ᱚᱲᱟᱜ ᱨᱮᱜᱮ ᱛᱟᱦᱮᱱ ᱵᱤᱱ᱾ ᱟᱨ ᱦᱚᱯᱚᱱ ᱵᱟᱹᱵᱩ ᱢᱟ ᱩᱱᱤ ᱢᱟ ᱵᱚᱠᱟ ᱵᱚᱠᱟ ᱜᱮᱭᱟ, ᱩᱱᱤ ᱪᱮᱫ ᱫᱟᱭᱤᱛᱛᱚ ᱦᱚᱸ ᱵᱟᱝ, ᱡᱚᱛᱚ ᱫᱟᱭᱤᱛᱛᱚ ᱟᱢ ᱴᱷᱮᱱ ᱛᱟᱦᱮᱱ ᱠᱟᱱᱟ᱾ ᱟᱨ ᱚᱲᱟᱜ ᱠᱷᱚᱱ ᱚᱠᱟ ᱥᱮᱱ ᱟᱞᱚᱵᱤᱱ ᱪᱟᱞᱟᱜᱼᱟ, ᱚᱲᱟᱜ ᱨᱮᱜᱮ ᱛᱟᱦᱮᱱ ᱵᱤᱱ, ᱵᱩᱡᱷᱟᱹᱣ ᱠᱮᱫ ᱵᱤᱱ? ᱚ ᱦᱚᱸ, ᱟᱫᱚ ᱛᱤᱱᱟᱹᱜ ᱫᱤᱱ ᱦᱟᱸᱜ ᱵᱤᱱ ᱛᱟᱦᱮᱱᱟ ᱚᱸᱰᱮ ᱫᱚ? ᱚᱸᱰᱮ ᱞᱤᱧ ᱛᱟᱦᱮᱱᱟ ᱱᱟᱦᱟᱜ ᱵᱟᱨ ᱯᱮ ᱫᱤᱱ, ᱤᱱ ᱦᱤᱞᱳᱜ ᱠᱷᱚᱱ ᱡᱮᱢᱛᱤ ᱟᱹᱞᱤᱧ ᱦᱤᱡᱩᱜ ᱫᱷᱟᱹᱵᱤᱡ ᱦᱚᱯᱚᱱ ᱵᱟᱹᱵᱩ ᱟᱨ ᱟᱢ ᱢᱤᱫ ᱴᱷᱮᱱ ᱜᱮ ᱛᱟᱦᱮᱱ ᱵᱤᱱ ᱡᱮᱢᱛᱤ᱾ ᱚ ᱦᱚᱸ᱾ ᱦᱳᱭ, ᱟᱢ ᱜᱮ ᱫᱟᱠᱟ ᱩᱛᱩ ᱠᱚᱫᱚ ᱪᱚᱸᱫᱟᱭ ᱢᱮ, ᱩᱱᱤ ᱫᱚ ᱟᱞᱚᱢ ᱵᱷᱮᱡᱟᱭᱟ᱾ ᱟᱢ ᱫᱚ ᱱᱟᱦᱟᱜ ᱵᱟᱲᱟᱭᱟ, ᱤᱧ ᱵᱟᱲᱟᱭᱟ, ᱟᱢ ᱩᱱᱤ ᱪᱮᱴᱟᱜ ᱪᱮᱴᱟᱜ ᱛᱮ ᱵᱷᱮᱡᱟᱭᱟ, ᱟᱞᱚᱢ ᱫᱟᱞ ᱵᱟᱲᱟᱭᱟ᱾ ᱪᱮᱴᱟᱜ ᱪᱮᱴᱟᱜ ᱛᱤᱧ ᱵᱷᱮᱡᱟᱭᱟ᱾ ᱦᱳᱭ, ᱱᱟᱦᱟᱜ ᱵᱟᱹᱧ ᱵᱷᱮᱡᱟᱭᱟ ᱱᱟᱦᱟᱜ, ᱤᱧ ᱜᱮ ᱱᱟᱦᱟᱜ ᱤᱧ ᱪᱚᱸᱫᱟᱭᱟ ᱱᱟᱦᱟᱜ᱾ ᱦᱳᱭ, ᱪᱚᱸᱫᱟᱭ ᱢᱮ ᱱᱟᱦᱟᱜ, ᱦᱳᱭ᱾ ᱦᱳᱭ, ᱦᱳᱭ᱾ ᱦᱚᱸ᱾ ᱟᱹᱵᱤᱱ ᱨᱟᱢᱪᱚᱸᱫᱽᱨᱚ ᱦᱟᱸᱥᱫᱟ ᱵᱤᱱ ᱞᱟᱹᱭᱮᱫᱼᱟ ᱛᱚ? ᱦᱳᱭ᱾ ᱟᱪᱪᱷᱟ ᱜᱚᱢᱠᱮ, ᱦᱳᱭ, ᱚᱱᱟᱜᱮ ᱟᱹᱵᱤᱱ ᱦᱤᱡᱩᱜ ᱠᱟᱛᱷᱟ ᱫᱚ ᱚᱯᱷᱤᱥ ᱥᱮᱱ᱾ ᱚ ᱦᱚᱸ, ᱦᱳᱭ, ᱚᱱᱟ ᱢᱟᱞᱤᱧ ᱴᱷᱤᱠᱟᱹ ᱫᱟᱲᱮᱭᱟᱜ ᱠᱟᱱ ᱜᱮᱭᱟ, ᱱᱤᱛᱚᱜ ᱢᱟ ᱪᱟᱥᱵᱟᱥ ᱪᱟᱹᱞᱩ ᱟᱠᱟᱱ ᱜᱮᱭᱟ᱾ ᱟᱫᱚ ᱚᱱᱟ ᱢᱮᱱᱛᱮ ᱟᱫᱚ ᱵᱟᱯᱮ ᱦᱤᱡᱩᱜᱼᱟ? ᱦᱚᱸ, ᱦᱚᱸ, ᱴᱷᱤᱠ ᱜᱮᱭᱟ᱾ ᱟᱨ ᱚᱱᱮ ᱪᱮᱫ ᱰᱚᱠᱩᱢᱮᱱᱴᱥ ᱞᱤᱧ ᱞᱟᱹᱭᱟᱫ ᱵᱤᱱ ᱛᱟᱦᱮᱸᱫ ᱫᱚ, ᱚᱱᱟ ᱥᱟᱵ ᱠᱟᱛᱮ ᱱᱟᱦᱟᱜ ᱦᱤᱡᱩᱜ ᱵᱤᱱ᱾ ᱦᱚᱸ, ᱦᱚᱸ᱾ ᱨᱟᱢᱪᱚᱸᱫᱽᱨᱚ ᱦᱟᱸᱥᱫᱟ᱾ ᱫᱩᱵᱨᱟᱡᱽ ᱥᱚᱨᱮᱱ᱾ ᱦᱮᱞᱳ᱾ ᱦᱚᱸ ᱜᱚᱢᱠᱮ᱾ ᱦᱳᱭ, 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 ᱱᱚᱢᱵᱚᱨ ᱫᱚᱵᱤᱱ ᱥᱮᱵᱷ ᱟᱠᱟᱫ ᱛᱟᱹᱞᱤᱧᱟ ᱵᱟ? ᱮ ᱜᱚᱢᱠᱮ, ᱟᱫᱚ ᱟᱹᱵᱤᱱ ᱢᱟ ᱚᱯᱷᱤᱥ ᱥᱮᱱ ᱦᱤᱡᱩᱜ ᱠᱟᱛᱷᱟ ᱫᱚ ᱦᱩᱱᱟᱹᱝ, ᱪᱮᱫ ᱰᱚᱠᱩᱢᱮᱱᱴᱥ ᱠᱚ ᱟᱹᱜᱩ ᱠᱟᱛᱮ? ᱮ ᱜᱚᱢᱠᱮ, ᱦᱳᱭ, ᱡᱷᱚᱛᱚ ᱦᱚᱲ ᱜᱮ ᱪᱟᱥᱵᱟᱥ ᱠᱟᱛᱷᱟ ᱜᱮᱠᱚ ᱞᱟᱹᱭᱮᱜᱼᱟ᱾ ᱟᱫᱚ ᱧᱮᱞ ᱯᱮ ᱜᱚᱢᱠᱮ, ᱟᱫᱚ ᱟᱯᱮ ᱡᱩᱫᱤ ᱵᱟᱯᱮ ᱦᱤᱡᱩᱜᱼᱟ ᱢᱮᱱᱠᱷᱟᱱ ᱚᱯᱷᱤᱥ ᱛᱮ, ᱢᱟᱱᱮ ᱟᱞᱮᱭᱟᱜ ᱴᱮᱱᱥᱚᱱ ᱜᱮ ᱰᱷᱮᱨᱚᱜ ᱠᱟᱱᱟ ᱥᱮ᱾ ᱚᱯᱷᱤᱥ ᱠᱟᱹᱢᱤ ᱚᱯᱷᱤᱥ ᱨᱮᱞᱮ ᱠᱟᱹᱢᱤᱭᱟ, ᱟᱞᱮᱭᱟᱜ ᱦᱚᱸᱛᱚ ᱯᱩᱬᱤ ᱟᱨᱦᱚᱸ ᱮᱠᱥᱴᱨᱟ ᱠᱟᱹᱢᱤ ᱠᱚ ᱢᱮᱱᱟᱜᱼᱟ ᱥᱮ ᱵᱟᱝᱟ? ᱚᱱᱟ ᱠᱚ ᱵᱟᱝ ᱧᱮᱞ ᱠᱟᱛᱮ ᱠᱷᱟᱹᱞᱤ ᱚᱯᱷᱤᱥ ᱠᱟᱹᱢᱤ ᱜᱮ᱾ ᱦᱳᱭ, ᱚᱱᱟᱜᱮ ᱟᱹᱵᱤᱱ ᱦᱤᱡᱩᱜ ᱵᱤᱱ ᱱᱤᱦᱟᱹᱛᱤ, ᱦᱮᱸ, ᱚᱱᱮ ᱰᱚᱠᱩᱢᱮᱱᱴᱥ ᱠᱚᱞᱤᱧ ᱞᱟᱹᱭ ᱠᱮᱫ ᱫᱚ᱾ ᱦᱳ, ᱦᱳ᱾ ᱴᱮᱱᱥᱚᱱ ᱮᱢ ᱵᱩᱡᱷᱟᱹᱣᱟ᱾ ᱚᱯᱷᱤᱥ ᱠᱟᱹᱢᱤ ᱦᱚᱸ ᱚᱲᱟᱜ ᱟᱹᱜᱩ ᱢᱮ, ᱚᱲᱟᱜ ᱨᱮ ᱟᱨᱦᱚᱸ ᱠᱟᱹᱢᱤ ᱢᱮ᱾ ᱠᱟᱹᱢᱤ ᱠᱟᱹᱢᱤ ᱛᱮ ᱢᱩᱥᱠᱤᱞ ᱜᱮᱢ ᱵᱩᱡᱷᱟᱹᱣ ᱪᱟᱵᱟ ᱜᱚᱫᱼᱟ᱾ ᱮ ᱜᱚ᱾ ᱮ ᱜᱚ᱾ ᱟᱸᱡᱚᱢᱮᱜᱼᱟ? ᱞᱟᱹᱭ ᱢᱮ᱾ ᱮ ᱜᱚ, ᱟᱸᱡᱚᱢᱮᱜᱼᱟ? ᱪᱮᱫ ᱞᱟᱹᱭ ᱢᱮᱥᱮ? ᱮ ᱜᱚ, ᱚᱱᱟ ᱫᱚ ᱤᱧ ᱵᱟᱹᱧ ᱵᱟᱲᱟᱭ ᱛᱮ, ᱤᱧ ᱦᱚᱸ ᱟᱢᱤᱧ ᱫᱩᱞᱟᱹᱲᱟᱢ ᱠᱟᱱ ᱜᱮᱭᱟ᱾ ᱟᱢ ᱫᱚ ᱚᱯᱷᱤᱥ ᱨᱮᱦᱚᱸ ᱠᱟᱹᱢᱤ ᱜᱮ, ᱚᱲᱟᱜ ᱨᱮᱦᱚᱸ ᱠᱟᱹᱢᱤ ᱜᱮ᱾ ᱭᱟ, ᱦᱳᱭ ᱯᱟᱨᱟ, ᱚᱱᱮᱧ ᱞᱟᱹᱭᱟᱢ ᱠᱟᱱ ᱫᱚ, ᱱᱤᱛᱚᱜ ᱠᱟᱹᱢᱤ ᱠᱚ ᱵᱟᱹᱲᱛᱤ ᱠᱚ ᱮᱢ ᱠᱟᱣ ᱞᱮᱭᱟ, ᱚᱱᱟ ᱠᱷᱟᱹᱛᱤᱨ ᱚᱯᱷᱤᱥ ᱨᱮᱱᱟᱜ ᱠᱟᱹᱢᱤ ᱦᱚᱸ ᱚᱲᱟᱜ ᱠᱟᱹᱴᱤᱡ ᱤᱧ ᱟᱹᱜᱩ ᱧᱚᱜᱮᱜᱼᱟ᱾ ᱤᱧ ᱫᱚ ᱫᱩᱞᱟᱹᱲ ᱫᱚ ᱵᱟᱢ ᱫᱩᱞᱟᱹᱲᱤᱧ ᱠᱟᱱᱟ, ᱵᱟᱝ? ᱮ ᱜᱚ, ᱤᱧ ᱫᱩᱞᱟᱹᱲᱮᱫ ᱢᱮᱜᱮᱭᱟ, ᱪᱮᱫᱟᱜ ᱚᱱᱠᱟᱢ ᱵᱷᱟᱹᱵᱤᱭᱮᱜᱼᱟ? ᱵᱟᱝᱟ, ᱤᱧ ᱫᱚᱢ ᱮᱲᱮᱧ ᱠᱟᱱᱟ᱾ ᱭᱟ, ᱮᱲᱮ ᱫᱚ ᱵᱟᱹᱧ ᱮᱲᱮᱭᱮᱫ ᱢᱮᱭᱟ, ᱥᱟᱹᱨᱤ ᱜᱤᱧ ᱫᱩᱞᱟᱹᱲᱟᱢ ᱠᱟᱱᱟ᱾ ᱮᱲᱮᱧ ᱠᱟᱱᱟᱢ ᱥᱮ, ᱚᱱᱟᱛᱮᱧ ᱦᱚᱦᱚᱣᱟᱢ ᱠᱟᱱᱟ, ᱦᱮᱡ ᱜᱮ ᱵᱟᱢ ᱦᱤᱡᱩᱜ ᱠᱟᱱᱟ᱾ ᱮ ᱜᱚ, ᱭᱟ, ᱚᱱᱟ ᱠᱟᱛᱷᱟ ᱫᱚ ᱵᱟᱝᱟ, ᱪᱮᱫ ᱢᱟᱥᱮ ᱱᱚᱣᱟ ᱚᱯᱷᱤᱥ ᱠᱟᱹᱢᱤ ᱠᱷᱟᱹᱛᱤᱨ ᱟᱹᱰᱤ ᱴᱮᱱᱥᱚᱱ ᱨᱮ ᱢᱤᱱᱟᱹᱧᱟ, ᱚᱱᱟᱛᱮ ᱢᱩᱰ ᱵᱟᱭ ᱦᱤᱡᱩᱜ ᱠᱟᱱ ᱛᱤᱧᱟᱹ᱾ ᱦᱳᱭ, ᱟᱢ ᱫᱚ ᱤᱧ ᱠᱷᱟᱹᱛᱤᱨ ᱛᱮ ᱢᱩᱰ ᱫᱚ ᱦᱤᱡᱩᱜ ᱠᱟᱱ ᱛᱟᱢᱟ, ᱟᱢᱟᱜ ᱮᱴᱟᱜ ᱦᱚᱲ ᱠᱷᱟᱹᱛᱤᱨ ᱢᱩᱰ ᱦᱤᱡᱩᱜ ᱠᱟᱱᱟ᱾ ᱮᱴᱟᱜ ᱦᱚᱲ ᱠᱷᱟᱹᱛᱤᱨ ᱛᱮ? ᱭᱟ, ᱱᱚᱣᱟ ᱠᱚᱫᱚ ᱪᱮᱫ ᱠᱟᱛᱷᱟᱢ ᱞᱟᱹᱭᱮᱜᱼᱟ? ᱦᱳᱭ, ᱚᱱᱟᱛᱮᱧ ᱦᱚᱦᱚᱣᱟᱢ ᱠᱟᱱᱟ, ᱚᱱᱟ ᱛᱮᱜᱮ ᱛᱚ ᱵᱟᱢ ᱦᱤᱡᱩᱜ ᱠᱟᱱ᱾ ᱭᱟ, ᱚᱱᱟ ᱠᱟᱛᱷᱟ ᱫᱚ ᱵᱟᱝᱟ, ᱟᱢ ᱫᱚ ᱵᱩᱡᱷᱟᱹᱣ ᱜᱮ ᱵᱟᱢ ᱵᱩᱡᱷᱟᱹᱣ ᱫᱟᱲᱮᱭᱟᱜ ᱠᱟᱱ ᱫᱚ᱾ ᱧᱮᱞ ᱢᱮ, ᱚᱯᱷᱤᱥ ᱠᱟᱹᱢᱤ ᱴᱮᱱᱥᱚᱱ ᱠᱷᱟᱹᱛᱤᱨ ᱛᱮ ᱤᱧ, ᱭᱟ, ᱢᱟᱱᱟᱜ ᱠᱟᱹᱱᱟᱹᱧ, ᱦᱳᱭᱛᱳ ᱥᱚᱢᱚᱭ ᱵᱟᱹᱧ ᱮᱢᱟᱢ ᱠᱟᱱᱟ, ᱚᱱᱟ ᱢᱮᱱᱛᱮ ᱟᱫᱚ ᱚᱱᱠᱟᱢ ᱢᱤᱛᱟᱹᱧᱟ ᱥᱮ? ᱦᱳᱭ, ᱤᱧ ᱫᱚ ᱥᱚᱢᱚᱭ ᱫᱚ ᱪᱮᱫᱟᱜ ᱮᱢ ᱤᱢᱟᱹᱧᱟ? ᱚᱠᱚᱭ ᱠᱚᱠᱚ ᱯᱷᱳᱱᱟᱢ ᱠᱟᱱᱟ, ᱩᱱᱠᱩ ᱜᱮ ᱥᱚᱢᱚᱭ ᱫᱚ ᱮᱢᱟ ᱠᱚᱢ᱾ ᱤᱧ ᱧᱟᱢᱤᱡ ᱠᱟᱱᱛᱮ, ᱤᱧ ᱢᱟ ᱟᱢ ᱵᱟᱝ ᱠᱟᱱᱟ, ᱚᱠᱚᱭ ᱠᱚᱠᱚ ᱯᱷᱳᱱᱟᱢ ᱠᱟᱱᱟ, ᱩᱱᱠᱩ ᱜᱮᱛᱚ ᱟᱢ ᱨᱮᱱ᱾ ᱮ ᱜᱚ, ᱭᱟ, ᱤᱧ ᱱᱤᱛᱚᱜ ᱵᱟᱝ ᱡᱩᱠᱛᱤ ᱥᱟᱱᱟᱧ ᱠᱟᱱᱟ, ᱚᱯᱷᱤᱥ ᱠᱟᱹᱢᱤ ᱢᱮᱱᱟᱜ ᱛᱤᱧᱟ᱾ ᱤᱧ ᱵᱮᱥ ᱵᱮᱥ ᱛᱤᱧ ᱢᱮᱛᱟᱢ ᱠᱟᱱᱟ, ᱟᱞᱚᱢ ᱨᱟᱹᱜᱤ ᱦᱚᱪᱚᱧᱟ, ᱵᱩᱡᱷᱟᱹᱣ ᱠᱮᱜᱼᱟ? ᱦᱳᱭ, ᱱᱤᱛᱚᱜ ᱫᱚ ᱪᱮᱫᱟᱜ ᱵᱟᱢ ᱨᱟᱹᱜᱤᱜᱼᱟ? ᱥᱚᱛᱚ ᱠᱟᱛᱷᱟᱧ ᱞᱟᱹᱭᱟᱢ ᱠᱟᱱ ᱫᱚ, ᱚᱱᱟᱛᱮ ᱟᱸᱴ ᱜᱮᱢ ᱵᱩᱡᱷᱟᱹᱣ ᱠᱮᱜᱼᱟ᱾ ᱟᱸᱴ ᱜᱤᱧ ᱵᱩᱡᱷᱟᱹᱣ ᱠᱮᱜᱼᱟ᱾ ᱭᱟ, ᱤᱧ ᱢᱮᱛᱟᱢ ᱠᱟᱹᱱᱟᱹᱧ ᱥᱮ, ᱤᱧ ᱫᱚ, ᱪᱮᱫ ᱞᱮᱠᱟ ᱨᱮ ᱚᱱᱠᱟᱢ ᱵᱷᱟᱹᱵᱤᱭᱮᱜᱼᱟ ᱢᱟᱥᱮ? ᱪᱮᱫ ᱞᱮᱠᱟ ᱨᱮ ᱵᱟᱹᱧ ᱵᱷᱟᱹᱵᱤᱭᱟ? ᱪᱮᱫ ᱞᱮᱠᱟ ᱨᱮ ᱵᱟᱢ ᱵᱷᱟᱹᱵᱤᱭᱟ? ᱤᱧ ᱞᱟᱹᱭᱟᱢ ᱠᱟᱱ ᱫᱚ, ᱚᱯᱷᱤᱥ ᱠᱟᱹᱢᱤ ᱠᱷᱟᱹᱛᱤᱨ ᱛᱮ ᱱᱤᱛᱚᱜ ᱥᱚᱢᱚᱭ ᱵᱟᱹᱧ ᱮᱢ ᱫᱟᱲᱮᱭᱟᱢ ᱠᱟᱱᱟ, ᱚᱱᱟ ᱢᱮᱱᱛᱮ ᱦᱟᱱᱟ ᱱᱟᱣᱟ ᱢᱤᱛᱟᱹᱧᱟᱢ, ᱟᱢᱟᱜ ᱢᱚᱱᱮ ᱨᱮ ᱚᱠᱟ ᱜᱮ ᱦᱤᱡᱩᱜᱼᱟ, ᱚᱱᱟ ᱜᱮ ᱢᱤᱛᱟᱹᱧᱟ᱾ ᱟᱨ ᱡᱩᱫᱤ ᱵᱟᱹᱧ ᱢᱮᱱᱟ ᱥᱮ, ᱤᱧ ᱫᱚ ᱠᱷᱟᱹᱞᱤ ᱱᱚᱰᱮ ᱫᱟᱠᱟ ᱩᱛᱩᱧ ᱪᱚᱸᱫᱟᱭᱟ, ᱤᱧᱟᱹᱜ ᱢᱚᱱᱮ ᱠᱚᱫᱚ ᱵᱟᱹᱱᱩᱜ ᱟᱠᱟᱫ ᱛᱤᱧᱟᱹ ᱥᱮ᱾ ᱭᱟ, ᱢᱚᱱᱮ ᱠᱟᱛᱷᱟᱢ ᱞᱟᱹᱭ ᱠᱮᱜᱼᱟ᱾ ᱭᱟ, ᱤᱧ ᱵᱩᱡᱷᱟᱹᱣ ᱫᱟᱲᱮᱭᱟᱜ ᱠᱟᱱ ᱜᱮᱭᱟ᱾ ᱤᱧ ᱞᱟᱹᱭᱟᱢ ᱠᱟᱱ ᱫᱚ ᱱᱤᱛᱚᱜ ᱜᱮᱥᱮ ᱥᱚᱢᱚᱭ ᱵᱟᱹᱧ ᱮᱢᱟᱢ ᱠᱟᱱᱟ, ᱚᱱᱟ ᱢᱮᱱᱛᱮ ᱟᱫᱚ ᱚᱱᱟᱢ ᱞᱟᱹᱭᱟ, ᱦᱮᱸ? ᱤᱧ ᱫᱚ ᱪᱮᱫ ᱟᱞᱮ ᱚᱲᱟᱜ ᱨᱮᱫᱚ ᱫᱟᱠᱟ ᱩᱛᱩ ᱫᱚ ᱵᱟᱹᱧ ᱧᱟᱢᱮᱫ ᱛᱟᱦᱮᱸᱫ ᱥᱮ? ᱱᱚᱛᱮ ᱪᱮᱫ ᱫᱟᱠᱟ ᱩᱛᱩ ᱪᱚᱸᱫᱟ ᱵᱟᱠᱷᱨᱟ ᱜᱮᱢ ᱟᱹᱜᱩ ᱠᱟᱹᱫᱤᱧᱟ? ᱭᱟ, ᱟᱢ ᱫᱚ ᱱᱚᱣᱟ ᱠᱚᱫᱚ ᱪᱮᱫ ᱮᱢ ᱞᱟᱹᱭᱮᱜᱼᱟ ᱢᱟᱥᱮ? ᱪᱮᱫ ᱤᱧ ᱞᱟᱹᱭᱮᱜᱼᱟ, ᱵᱟᱢ ᱵᱟᱲᱟᱭ ᱫᱟ? ᱭᱟ, ᱵᱟᱲᱟᱭ ᱫᱚ᱾ ᱟᱯᱮ ᱠᱩᱲᱤ ᱦᱚᱯᱚᱱ ᱫᱚ ᱪᱮᱫ ᱤᱱᱟᱹ ᱜᱮ ᱫᱤᱱ ᱥᱟᱨᱟ ᱥᱮᱭᱟ? ᱟᱫᱚ ᱟᱯᱮ ᱠᱚᱲᱟ ᱦᱚᱸ ᱠᱷᱟᱹᱞᱤ ᱫᱤᱱ ᱥᱟᱨᱟ ᱜᱮ ᱚᱱᱟ ᱫᱟᱠᱟ ᱩᱛᱩ ᱪᱚᱸᱫᱟ ᱜᱮ ᱥᱮ? ᱤᱧ ᱚᱱᱟ ᱠᱟᱛᱷᱟ ᱫᱚ ᱵᱟᱝᱟ᱾ ᱤᱧ ᱞᱟᱹᱭᱟᱢ ᱠᱟᱱ ᱫᱚ ᱚᱯᱷᱤᱥ ᱠᱟᱹᱢᱤ ᱢᱮᱱᱟᱜ ᱠᱷᱟᱹᱛᱤᱨ ᱛᱮ ᱤᱧ ᱫᱚ ᱥᱚᱢᱚᱭ ᱵᱟᱹᱧ ᱧᱟᱢ ᱫᱟᱲᱮᱭᱟᱢ ᱠᱟᱱᱟ᱾ ᱟᱫᱚ ᱥᱚᱵ ᱵᱮᱲᱟ ᱚᱯᱷᱤᱥ ᱠᱟᱹᱢᱤ, ᱚᱯᱷᱤᱥ ᱨᱮᱦᱚᱸᱢ ᱠᱟᱹᱢᱤᱭᱟ, ᱚᱲᱟᱜ ᱨᱮᱦᱚᱸᱢ ᱠᱟᱹᱢᱤᱭᱟ, ᱱᱤᱭᱟᱹ ᱜᱮ᱾ ᱭᱟ, ᱚᱯᱷᱤᱥ ᱨᱮᱦᱚᱸᱧ ᱠᱟᱹᱢᱤᱭᱟ, ᱚᱲᱟᱜ ᱨᱮᱦᱚᱸᱧ ᱠᱟᱹᱢᱤᱭᱟ᱾ ᱟᱢ ᱵᱟᱢ ᱵᱩᱡᱷᱟᱹᱣ ᱫᱟᱲᱮᱭᱟᱜ ᱠᱟᱱᱟ, ᱱᱚᱣᱟ ᱢᱟᱥᱚ ᱜᱮ ᱟᱞᱮ ᱢᱟᱱᱮ ᱰᱷᱮᱨ ᱴᱟᱥᱠ ᱠᱚ ᱮᱢ ᱠᱟᱣ ᱞᱮᱭᱟ ᱡᱮ ᱚᱱᱟ ᱠᱚᱢᱯᱞᱤᱴ ᱦᱩᱭ ᱟᱞᱮᱭᱟ, ᱚᱱᱟ ᱠᱷᱟᱹᱛᱤᱨ ᱛᱮ ᱤᱧ ᱥᱚᱢᱚᱭ ᱵᱟᱹᱧ ᱮᱢ ᱫᱟᱲᱮᱭᱟᱢ ᱠᱟᱱᱟ᱾ ᱱᱚᱜᱼᱚᱭ ᱡᱮ ᱛᱤᱱᱟᱹᱜ ᱫᱤᱱ ᱥᱚᱢᱚᱭ ᱵᱟᱹᱧ ᱮᱢᱟᱢ ᱠᱟᱱᱟ, ᱚᱱᱟ ᱢᱮᱱᱛᱮ ᱟᱢ ᱱᱚᱝᱠᱟᱢ ᱞᱟᱹᱭᱟ, ᱦᱮᱸ? ᱚᱱᱠᱟ ᱡᱩᱫᱤ ᱥᱚᱢᱚᱭ ᱵᱟᱢ ᱮᱢ ᱫᱟᱲᱮᱭᱟᱹᱧᱟ, ᱥᱤᱫᱷᱟᱹ ᱥᱤᱫᱷᱟᱹ ᱵᱟᱢ ᱞᱟᱹᱭᱟᱹᱧ ᱠᱟᱱᱟ, ᱟᱞᱮ ᱚᱲᱟᱜ ᱤᱧ ᱪᱟᱞᱟᱣ ᱡᱚᱝᱟ᱾ ᱟᱯᱮ ᱚᱲᱟᱜ ᱮᱢ ᱪᱟᱞᱟᱜᱼᱟ? ᱟᱯᱮ ᱚᱲᱟᱜ ᱮᱢ ᱪᱟᱞᱟᱣ ᱞᱮᱱᱠᱷᱟᱱ ᱦᱟᱸᱜ ᱥᱚᱢᱚᱭᱮᱢ ᱧᱟᱢᱟ ᱵᱟ᱾ ᱟᱪᱪᱷᱟ, ᱟᱢ ᱞᱟᱹᱭ ᱢᱮᱥᱮ, ᱟᱯᱮ ᱚᱲᱟᱜ ᱪᱟᱞᱟᱣ ᱠᱟᱛᱮ ᱪᱮᱫ ᱮᱢ ᱞᱟᱹᱭ ᱟᱠᱚᱣᱟ? ᱪᱮᱫ ᱤᱧ ᱞᱟᱹᱭ ᱟᱠᱚᱣᱟ? ᱞᱟᱹᱭ ᱟᱠᱚᱣᱟᱹᱧ ᱡᱟᱶᱟᱭ ᱥᱚᱢᱚᱭ ᱵᱟᱭ ᱮᱢ ᱫᱟᱲᱮᱭᱟᱹᱧ ᱠᱟᱱᱟ, ᱡᱟᱦᱳ ᱢᱤᱫᱴᱟᱝ ᱚᱱᱟ ᱪᱟᱹᱠᱨᱤ ᱟᱠᱟᱫ ᱛᱮ ᱤᱱᱟᱹ ᱜᱮ ᱫᱮᱠᱷᱟᱭ ᱛᱮ, ᱪᱟᱹᱠᱨᱤ, ᱪᱟᱹᱠᱨᱤ, ᱪᱟᱹᱠᱨᱤ᱾ ᱪᱮᱫᱟᱜ ᱟᱢ ᱠᱟᱛᱷᱟ ᱵᱟᱢ ᱵᱩᱡᱷᱟᱹᱣᱟ ᱢᱟᱥᱮ? ᱱᱮᱜᱼᱮ ᱱᱤᱭᱟᱹ ᱠᱟᱛᱷᱟ ᱞᱟᱹᱜᱤᱫ ᱟᱢ ᱚᱲᱟᱜ ᱮᱢ ᱪᱟᱞᱟᱣ ᱜᱚᱫᱚᱜᱼᱟ? ᱦᱚᱸ, ᱪᱟᱞᱟᱜ ᱟᱹᱧ᱾ ᱟᱫᱚ ᱥᱚᱢᱚᱭ ᱡᱚᱠᱷᱚᱱ ᱵᱟᱢ ᱮᱢ ᱫᱟᱲᱮᱭᱟᱜ ᱠᱟᱱᱟ, ᱟᱫᱚ ᱱᱚᱰᱮ ᱛᱟᱦᱮᱱ ᱯᱮ᱾ ᱪᱮᱫ ᱞᱮᱠᱟᱱ ᱠᱩᱲᱤ ᱠᱟᱱᱟᱢ ᱭᱟ ᱟᱢ ᱫᱚ? ᱤᱭᱟᱹ, ᱤᱧᱟᱹᱜ ᱠᱟᱛᱷᱟ ᱡᱩᱫᱤ ᱟᱢ ᱵᱟᱢ ᱵᱩᱡᱷᱟᱹᱣ ᱫᱟᱲᱮᱭᱟᱜᱼᱟ, ᱢᱮᱱᱠᱷᱟᱱ ᱫᱚ ᱪᱮᱫ ᱤᱧ ᱞᱟᱹᱭᱟᱢᱟ, ᱞᱟᱹᱭ ᱢᱮᱥᱮ? ᱤᱧᱟᱹᱜ ᱠᱟᱛᱷᱟ ᱵᱟᱢ ᱵᱩᱡᱷᱟᱹᱣ ᱫᱟᱲᱮᱭᱟᱜ ᱠᱟᱱᱟ, ᱟᱢᱟᱜ ᱠᱟᱛᱷᱟ ᱫᱚ ᱪᱮᱫ ᱞᱮᱠᱟᱛᱤᱧ ᱵᱩᱡᱷᱟᱹᱣᱟ? ᱦᱮᱸ ᱥᱮ, ᱡᱟᱦᱟᱱᱟᱜ ᱠᱟᱛᱷᱟ ᱜᱮ ᱪᱟᱹᱠᱨᱤ ᱠᱟᱛᱷᱟ ᱜᱮ ᱞᱟᱹᱭᱟᱹᱧᱟ ᱭᱟ᱾ ᱪᱟᱹᱠᱨᱤ ᱦᱚᱸ ᱚᱱᱟ ᱵᱟᱢ ᱴᱷᱤᱠᱟᱹ ᱫᱟᱲᱮᱭᱟᱜ ᱠᱟᱱᱟ ᱥᱮ, ᱱᱚᱝᱠᱟ ᱛᱮᱜᱮ ᱵᱚᱦᱚᱜ ᱠᱚᱢ ᱠᱷᱟᱨᱟᱯ ᱪᱟᱵᱟᱭ ᱛᱤᱧᱟᱹ, ᱤᱧ ᱫᱚ ᱱᱤᱡᱮ ᱜᱮᱧ ᱵᱩᱡᱷᱟᱹᱣ ᱫᱟᱲᱮᱭᱟᱜᱼᱟ᱾ ᱴᱷᱤᱠ ᱜᱮᱭᱟ, ᱤᱧ ᱦᱚᱸ ᱚᱲᱟᱜ ᱤᱧ ᱯᱷᱳᱱ ᱞᱮᱜᱮ, ᱤᱧ ᱪᱟᱞᱟᱜ ᱟᱹᱧ ᱢᱟᱱᱮ ᱪᱟᱞᱟᱜ ᱟᱹᱧ᱾ ᱢᱚᱱᱮ ᱢᱤᱞᱚᱱ ᱞᱮᱱᱟ᱾ ᱚᱠᱚᱭᱟ ᱯᱷᱳᱱ ᱜᱚᱫ ᱠᱮᱜᱼᱟ? ᱱᱩᱭ ᱫᱚ ᱪᱮᱫ ᱯᱷᱳᱱ ᱠᱮᱜᱼᱟ ᱵᱤᱴᱤ ᱫᱚ? ᱦᱚᱸ, ᱦᱮᱞᱳ᱾ ᱦᱮᱞᱳ᱾ ᱮ ᱫᱟ, ᱢᱟ ᱮᱢᱟᱭ ᱢᱮᱥᱮ᱾ ᱪᱮᱫ? ᱢᱟ ᱥᱟᱞᱟᱜ ᱮᱢ ᱨᱚᱯᱚᱲᱟ? ᱤᱭᱟᱹ, ᱩᱱᱠᱤᱱ ᱢᱟ ᱠᱟᱹᱢᱤ ᱠᱤᱱ ᱪᱟᱞᱟᱣ ᱟᱠᱟᱱ ᱫᱚ᱾ ᱪᱮᱫ ᱮᱢ ᱞᱟᱹᱭ ᱠᱮᱜᱼᱟ? ᱢᱟ ᱛᱟᱹᱠᱤᱱ ᱫᱚ ᱠᱟᱹᱢᱤ ᱠᱤᱱ ᱪᱟᱞᱟᱣ ᱟᱠᱟᱱᱟ᱾ ᱟᱫᱚ ᱪᱮᱫ ᱠᱟᱛᱷᱟ ᱛᱟᱦᱮᱸ ᱠᱟᱱᱟ ᱥᱮ? ᱦᱳᱭ ᱫᱟᱫᱟ, ᱠᱟᱛᱷᱟ ᱫᱚ ᱛᱟᱦᱮᱸ ᱠᱟᱱᱟ, ᱤᱧ ᱫᱚ ᱡᱟᱶᱟᱭ ᱚᱲᱟᱜ ᱨᱮᱫᱚ ᱵᱟᱹᱧ ᱛᱟᱦᱮᱱᱟ᱾ ᱪᱮᱫ? ᱡᱟᱶᱟᱭ ᱚᱲᱟᱜ ᱨᱮ ᱵᱟᱢ ᱛᱟᱦᱮᱱᱟ? ᱮ ᱵᱤᱴᱤ, ᱪᱮᱫᱟᱜ ᱵᱟᱢ ᱛᱟᱦᱮᱱᱟ? ᱤᱧ ᱫᱚ ᱚᱱᱟ ᱠᱟᱛᱷᱟ ᱫᱚ ᱵᱟᱹᱧ ᱞᱟᱹᱭ ᱫᱟᱲᱮᱭᱟᱢᱟ, ᱢᱟᱭ ᱛᱟᱦᱮᱸ ᱞᱮᱱᱠᱷᱟᱱ ᱤᱧ ᱞᱟᱹᱭᱟᱭ ᱠᱚᱣᱟ᱾ ᱵᱟᱝᱟ, ᱵᱟᱝᱟ, ᱟᱢ ᱫᱚ ᱟᱞᱚᱢ ᱦᱤᱡᱩᱜᱼᱟ ᱟᱨ ᱚᱠᱟ ᱥᱮᱱ ᱦᱚᱸ ᱟᱞᱚᱢ ᱪᱟᱞᱟᱜᱼᱟ᱾ ᱟᱢ ᱚᱸᱰᱮ ᱜᱮ ᱛᱟᱦᱮᱸ ᱦᱟᱛᱟᱲᱚᱜ ᱢᱮ᱾ ᱟᱹᱞᱤᱧ ᱦᱟᱸᱜ ᱵᱟᱹᱵᱩ ᱛᱟᱹᱞᱤᱧ ᱦᱟᱸᱜ ᱞᱤᱧ ᱪᱟᱞᱟᱜ ᱠᱟᱱᱟ ᱦᱟᱸᱜ, ᱚᱸᱰᱮ ᱪᱟᱞᱟᱣ ᱠᱟᱛᱮ ᱦᱟᱸᱜ ᱨᱚᱯᱚᱲ ᱦᱩᱭᱩᱜᱼᱟ ᱦᱟᱸᱜ, ᱪᱮᱫ ᱪᱤᱠᱟᱹᱜ ᱠᱟᱱᱟ ᱪᱮᱫ ᱵᱟᱝ᱾ ᱦᱳᱭ, ᱚᱠᱟ ᱥᱮᱱ ᱦᱚᱸ ᱟᱞᱚᱢ ᱪᱟᱞᱟᱜᱼᱟ, ᱞᱟᱹᱭᱟᱢ ᱠᱟᱹᱱᱟᱹᱧ᱾ ᱦᱳ, ᱦᱳ, ᱪᱟᱞᱟᱜ ᱠᱟᱱᱟᱞᱤᱧ ᱦᱟᱸᱜ᱾ ᱦᱳ᱾ ᱮᱭ, ᱚᱠᱟᱛᱮᱢ ᱪᱟᱞᱟᱜ ᱠᱟᱱᱟ? ᱞᱟᱹᱭᱟᱢ ᱠᱟᱹᱱᱟᱹᱧ ᱥᱮ ᱱᱚᱰᱮ ᱛᱟᱦᱮᱸ ᱦᱟᱛᱟᱲᱚᱜ ᱢᱮ᱾ ᱪᱮᱫ ᱪᱤᱠᱟᱹᱭᱮᱱᱟ ᱟᱫᱚ? ᱪᱮᱫ ᱪᱤᱠᱟᱹᱭᱮᱱᱟ? ᱤᱧ ᱫᱟᱫᱟ ᱛᱟᱹᱠᱤᱱ ᱠᱤᱱ ᱦᱤᱡᱩᱜ ᱠᱟᱱᱟ᱾ ᱟᱨ ᱤᱧ ᱫᱚ ᱱᱚᱰᱮ ᱫᱚ ᱵᱟᱹᱧ ᱛᱟᱦᱮᱱᱟ᱾ ᱤᱧ ᱫᱟᱫᱟ ᱛᱟᱹᱠᱤᱱ ᱥᱟᱞᱟᱜ ᱤᱧ ᱪᱟᱞᱟᱜᱼᱟ ᱚᱲᱟᱜ᱾ ᱭᱟ, ᱦᱚᱧᱦᱟᱨᱤᱧ ᱛᱟᱹᱠᱤᱱ ᱠᱤᱱ ᱦᱤᱡᱩᱜ ᱠᱟᱱᱟ ᱵᱟ? ᱦᱳᱭ᱾ ᱚᱱᱟᱛᱮ ᱞᱟᱹᱭᱟᱢ ᱠᱟᱱᱟ ᱱᱚᱰᱮ ᱛᱟᱦᱮᱸ ᱦᱟᱛᱟᱲᱚᱜ ᱢᱮ᱾ ᱴᱚᱠᱟ ᱵᱟᱢ ᱫᱟ᱾ ᱱᱩᱠᱩ ᱛᱟᱦᱮᱸ ᱦᱟᱛᱟᱲᱚᱜ ᱢᱮ᱾ ᱮ ᱜᱚ, ᱦᱮᱡ ᱮᱱᱟ ᱵᱤᱱ ᱵᱟ? ᱳ, ᱡᱟᱶᱟᱭ ᱥᱮᱴᱮᱨ ᱮᱱᱟᱞᱤᱧ ᱟᱫᱚ᱾ ᱪᱟᱞᱟᱜ ᱢᱮ, ᱫᱩᱲᱩᱵ ᱢᱮ, ᱫᱩᱲᱩᱵ᱾ ᱟᱫᱚ ᱚᱠᱟ ᱥᱮᱱ ᱪᱟᱞᱟᱜ ᱠᱟᱱ ᱛᱟᱦᱮᱸᱫ ᱵᱤᱱ ᱥᱮ? ᱮ ᱜᱚ, ᱪᱟᱞᱟᱣ ᱫᱚ ᱚᱠᱟ ᱥᱮᱱ ᱦᱚᱸ ᱵᱟᱹᱞᱤᱧ ᱪᱟᱞᱟᱜ ᱠᱟᱱ ᱛᱟᱦᱮᱸᱫ᱾ ᱢᱟ ᱜᱚ, ᱫᱩᱲᱩᱵ ᱵᱤᱱ᱾ ᱦᱳᱭ, ᱢᱟ ᱟᱹᱵᱤᱱ ᱦᱚᱸ ᱱᱚᱰᱮ ᱫᱩᱲᱩᱵ ᱵᱤᱱ᱾ ᱮ ᱡᱟᱶᱟᱭ᱾ ᱦᱮᱸ ᱜᱚ᱾ ᱟᱫᱚ ᱪᱮᱫ ᱱᱟᱦᱟᱜ, ᱢᱟᱱᱮ, ᱪᱮᱫ ᱠᱚᱵᱤᱱ ᱪᱤᱠᱟᱹ ᱵᱟᱲᱟᱭᱮᱫᱼᱟ? ᱪᱮᱫ ᱟᱫᱚ ᱞᱤᱧ ᱪᱤᱠᱟᱹᱭᱟ? ᱮ ᱜᱚ, ᱫᱮ, ᱟᱵᱚ ᱦᱚᱸ ᱠᱟᱹᱴᱤᱡ᱾ ᱚ ᱦᱚ᱾ ᱮ ᱛᱮᱧᱟᱝ, ᱥᱤᱢ ᱠᱚᱫᱚ ᱛᱤᱱᱟᱹᱜ ᱵᱮᱱ ᱟᱹᱥᱩᱞ ᱵᱟᱲᱟ ᱟᱠᱟᱫ ᱠᱚᱣᱟ? ᱟᱨᱮ ᱭᱟ, ᱥᱤᱢ ᱠᱚᱫᱚ ᱟᱹᱰᱤ ᱜᱟᱱ ᱞᱤᱧ ᱟᱹᱥᱩᱞ ᱟᱠᱟᱫ ᱠᱚᱜᱮᱭᱟ ᱟᱹᱥᱩᱞ ᱫᱚ᱾ ᱚ, ᱵᱮᱱ ᱟᱹᱥᱩᱞ ᱟᱠᱟᱫ ᱠᱚᱜᱮᱭᱟ? ᱟᱫᱚ ᱦᱳᱭ, ᱚᱲᱟᱜ ᱨᱮᱢᱟ ᱟᱢ ᱫᱟᱹᱭ ᱜᱮ ᱛᱟᱦᱮᱱ ᱠᱟᱱᱟᱭ ᱟᱨ ᱤᱧ ᱢᱟ ᱵᱟᱰᱟᱭ ᱜᱮᱭᱟᱢ ᱚᱯᱷᱤᱥ ᱠᱟᱹᱢᱤ᱾ ᱚ, ᱮ ᱛᱮᱧᱟᱝ, ᱦᱳᱭ, ᱟᱫᱚᱞᱤᱧ ᱦᱮᱡ ᱟᱠᱟᱱᱟ, ᱟᱫᱚ ᱢᱤᱫᱴᱟᱝ ᱜᱟᱱ ᱥᱟᱺᱰᱤ ᱡᱩᱫᱤ ᱵᱤᱱ ᱜᱚᱡ ᱜᱚᱫ ᱟᱹᱞᱤᱧ ᱠᱚᱜᱼᱟ ᱮᱱᱠᱷᱟᱱ ᱟᱹᱰᱤ ᱡᱳᱨ ᱛᱮ ᱱᱟᱯᱟᱭ ᱠᱚᱜᱼᱟ ᱛᱚ᱾ ᱡᱤᱞ ᱠᱚ ᱡᱚᱢ ᱛᱚᱨᱟ ᱛᱮᱞᱤᱧ ᱨᱩᱣᱟᱹᱲ ᱠᱚᱜᱼᱟ, ᱥᱮ ᱫᱟ ᱪᱮᱫ ᱮᱢ ᱞᱟᱹᱭᱮᱜᱼᱟ? ᱭᱟ, ᱦᱟᱯᱮ, ᱚᱱᱟ ᱡᱤᱞ ᱡᱚᱢ ᱠᱟᱛᱷᱟ ᱛᱟᱭᱚᱢ ᱛᱮ᱾ ᱮ ᱡᱟᱶᱟᱭ, ᱟᱫᱚ ᱦᱟᱱᱛᱮ ᱱᱟᱛᱮ ᱫᱚ ᱠᱟᱛᱷᱟ ᱫᱚ ᱵᱟᱵᱚ ᱠᱟᱛᱷᱟᱭᱟ, ᱟᱫᱚ ᱥᱤᱫᱷᱟᱹ ᱥᱤᱫᱷᱟᱹ ᱜᱮᱵᱚᱱ ᱠᱟᱛᱷᱟ ᱢᱩᱪᱟᱹᱫ ᱤᱫᱤᱭᱟᱵᱚᱱ, ᱦᱳᱭ᱾ ᱦᱮᱸ᱾ ᱟᱫᱚ ᱪᱮᱫ ᱱᱟᱦᱟᱜ ᱚᱱᱠᱟ ᱵᱤᱱ ᱪᱤᱠᱟᱹ ᱜᱚᱫ ᱟᱠᱟᱱ ᱛᱮ ᱢᱤᱥᱨᱟᱧ ᱛᱟᱹᱵᱤᱱ? ᱮ ᱜᱚ, ᱢᱤᱥᱨᱟᱢ ᱛᱟᱹᱞᱤᱧ ᱫᱚ ᱱᱟᱦᱟᱜ ᱟᱫᱚ ᱪᱮᱫ ᱞᱤᱧ ᱪᱤᱠᱟᱹ ᱜᱚᱫ ᱟᱠᱟᱱᱟ? ᱟᱫᱚ ᱢᱟᱱᱮ ᱪᱮᱫ ᱞᱤᱧ ᱞᱟᱹᱭᱟ, ᱟᱫᱚ ᱱᱚᱜᱼᱚ ᱱᱚᱝᱠᱟ ᱠᱟᱹᱢᱤ ᱠᱚ ᱠᱟᱹᱴᱤᱡ ᱵᱟᱹᱲᱛᱤ ᱧᱚᱜ ᱠᱟᱱᱟ ᱥᱮ, ᱚᱯᱷᱤᱥ ᱠᱟᱹᱢᱤ, ᱚᱱᱟ ᱠᱚ ᱤᱫᱤ ᱠᱟᱛᱮ ᱪᱮᱫ ᱠᱚᱪᱚ ᱱᱟᱦᱟᱜ ᱚᱱᱠᱟ ᱜᱮ ᱩᱥᱟᱹᱨ ᱧᱚᱜ ᱠᱟᱱᱟ, ᱚᱱᱟ ᱠᱷᱟᱹᱛᱤᱨ ᱟᱫᱚ ᱢᱮᱱᱮᱫᱼᱟ ᱡᱮ ᱵᱟᱭ ᱛᱟᱦᱮᱱᱟ ᱞᱟᱹᱭᱮᱫᱼᱟ᱾ ᱵᱟᱭ ᱛᱟᱦᱮᱱᱟ, ᱵᱟᱭ ᱛᱟᱦᱮᱱᱟ᱾ ᱮ ᱵᱤᱴᱤ, ᱟᱢᱟᱢ ᱵᱟᱰᱟᱭ ᱜᱮᱭᱟ ᱡᱮ ᱡᱟᱶᱟᱭ ᱫᱚ ᱪᱟᱹᱠᱨᱤ ᱟᱠᱟᱫ᱾ ᱟᱫᱚ ᱚᱯᱷᱤᱥ ᱠᱟᱹᱢᱤ ᱠᱚᱨᱮ ᱠᱟᱹᱴᱤᱡ ᱞᱮᱴ ᱧᱚᱜᱚᱜ ᱠᱟᱱᱟ ᱯᱟᱪᱮᱫ, ᱟᱨ ᱠᱟᱹᱢᱤ ᱠᱚ ᱡᱟᱹᱥᱛᱤ ᱧᱚᱜ ᱠᱟᱱ ᱛᱟᱭᱟ ᱞᱟᱹᱭᱮᱫᱼᱟᱭ᱾ ᱟᱫᱚ ᱪᱮᱫ ᱱᱟᱦᱟᱜ ᱚᱱᱟ ᱫᱚ ᱚᱱᱠᱟᱢ ᱨᱟᱹᱜᱤ ᱜᱚᱫᱚᱜ ᱠᱟᱱ ᱛᱮ ᱞᱟᱹᱭᱟᱢ ᱵᱟᱢ ᱛᱟᱦᱮᱱᱟ ᱢᱮᱱᱛᱮ? ᱤᱧ ᱨᱟᱹᱜᱤ ᱜᱚᱫᱚᱜ ᱠᱟᱱᱟ, ᱤᱧ ᱫᱚ ᱫᱟᱠᱟ ᱡᱚᱢ ᱥᱩᱢᱩᱝ ᱛᱮᱫᱚ ᱵᱟᱹᱧ ᱛᱟᱦᱮᱱᱟ᱾ ᱫᱟᱠᱟ ᱡᱚᱢ ᱥᱩᱢᱩᱝ ᱛᱮᱫᱚ ᱵᱟᱢ ᱛᱟᱦᱮᱱᱟ? ᱮ ᱫᱤ, ᱡᱩᱫᱤ ᱟᱢ ᱫᱟᱠᱟ ᱡᱚᱢ ᱥᱩᱢᱩᱝ ᱛᱮ ᱵᱟᱢ ᱛᱟᱦᱮᱱᱟ, ᱢᱮᱱᱠᱷᱟᱱ ᱛᱮᱧᱟᱝ ᱢᱟᱭ ᱪᱟᱹᱠᱨᱤ ᱟᱠᱟᱫ, ᱟᱫᱚ ᱛᱮᱧᱟᱝ ᱚᱱᱟ ᱚᱴᱟ ᱠᱤᱨᱤᱧ ᱟᱹᱜᱩᱣᱟᱫ ᱛᱮ ᱚᱱᱟ ᱨᱩᱴᱤ ᱡᱚᱢ ᱟᱛᱮ ᱵᱟᱢ ᱛᱟᱦᱮᱱ ᱠᱟᱱᱟ? ᱯᱟᱥᱮ ᱫᱟ᱾ ᱛᱷᱤᱨᱚᱜ ᱢᱮ᱾ ᱯᱟᱥᱮ ᱫᱟ, ᱯᱟᱥᱮ ᱫᱟᱜ ᱠᱟᱱᱟᱭ᱾ ᱟᱢ ᱫᱚᱭᱟ ᱪᱮᱫ ᱦᱚᱸ ᱵᱟᱢ ᱵᱩᱡᱷᱟᱹᱣ ᱠᱟᱜ ᱵᱟᱲᱟᱭᱟᱢ ᱠᱤ? ᱟᱢ ᱢᱟᱱᱮ ᱦᱩᱰᱤᱧ ᱜᱮᱭᱟᱢ ᱥᱮ ᱪᱮᱫ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ? ᱪᱮᱫ ᱦᱚᱸ ᱵᱟᱝ᱾ ᱟᱫᱚ ᱫᱤᱫᱤ ᱜᱮ ᱚᱱᱠᱟᱭ ᱞᱟᱹᱭ ᱫᱚ, ᱞᱟᱹᱭ ᱫᱟᱠᱟ ᱡᱚᱢ ᱥᱩᱢᱩᱝ ᱛᱮᱫᱚ ᱵᱟᱭ ᱛᱟᱦᱮᱱᱟ᱾ ᱚᱱᱟᱛᱤᱧ ᱢᱮᱛᱟᱭ ᱠᱟᱱᱟ ᱨᱩᱴᱤ ᱡᱚᱢ᱾ ᱛᱷᱤᱨᱚᱜ ᱢᱮ᱾ ᱟᱢ ᱢᱤᱫᱴᱤᱡ ᱟᱨ ᱩᱱᱤ ᱦᱟᱱᱟ ᱠᱟᱛᱷᱟ᱾ ᱮ ᱵᱤᱴᱤ, ᱱᱚᱜᱼᱚ ᱱᱚᱣᱟ ᱠᱟᱛᱷᱟ ᱤᱫᱤ ᱠᱟᱛᱮ ᱜᱮ ᱢᱟᱱᱮ ᱵᱟᱢ ᱛᱟᱦᱮᱱᱟ, ᱦᱮᱸ? ᱦᱳᱭ ᱫᱟ᱾ ᱦᱳᱭ, ᱦᱳᱭ, ᱦᱳᱭᱚᱜ ᱠᱟᱱᱟ᱾ ᱧᱮᱞ ᱢᱮ ᱵᱤᱴᱤ, ᱟᱢᱟᱜ ᱱᱩᱭᱟᱜ ᱠᱟᱛᱷᱟ ᱢᱟ ᱵᱟᱲᱟᱭ ᱜᱮ ᱛᱚ᱾ ᱟᱫᱚ ᱚᱯᱷᱤᱥ ᱠᱚᱨᱮ ᱡᱩᱫᱤ ᱠᱟᱹᱢᱤ ᱛᱟᱦᱮᱱ ᱜᱚᱫ ᱠᱟᱱᱟ, ᱚᱱᱟ ᱫᱚ ᱴᱟᱭᱤᱢ ᱵᱟᱭ ᱮᱢ ᱫᱟᱲᱮᱭᱟᱜ ᱠᱟᱱᱟ᱾ ᱟᱢ ᱫᱚ ᱚᱱᱟ ᱞᱟᱹᱜᱤᱫ ᱛᱮ ᱚᱱᱠᱟᱢ ᱪᱤᱱᱛᱟᱹᱜ ᱠᱟᱱᱟ, ᱦᱮᱸ? ᱮ ᱜᱚ, ᱢᱤᱥᱨᱟᱢ ᱫᱚ ᱚᱱᱟ ᱠᱟᱛᱷᱟ ᱜᱮᱞᱤᱧ ᱞᱟᱹᱭᱟᱭ ᱠᱟᱱᱟ᱾ ᱦᱳᱭ ᱫᱟ᱾ ᱚᱯᱷᱤᱥ ᱨᱮᱭᱟᱜ ᱠᱟᱹᱢᱤ ᱚᱯᱷᱤᱥ ᱨᱮ᱾ ᱞᱟᱹᱭ ᱢᱮ, ᱚᱯᱷᱤᱥ ᱨᱮᱭᱟᱜ ᱠᱟᱹᱢᱤ ᱟᱨᱦᱚᱸ ᱚᱲᱟᱜ ᱛᱮ ᱟᱹᱜᱩᱭ ᱫᱚᱭ᱾ ᱠᱟᱛᱷᱟ ᱛᱚᱵᱮ ᱚᱸᱰᱮ ᱠᱟᱱᱟ ᱵᱟ? ᱮ ᱜᱚ, ᱟᱸᱡᱚᱢ ᱵᱤᱱ᱾ ᱱᱚᱣᱟ ᱢᱟᱥ ᱦᱚᱸ ᱟᱞᱮ ᱠᱷᱟᱹᱞᱤ ᱠᱷᱟᱛᱟ ᱪᱮᱠᱤᱝ ᱟᱹᱰᱤ ᱪᱟᱹᱞᱩ ᱟᱠᱟᱱᱟ ᱡᱳᱨᱥᱳᱨ, ᱟᱫᱚ ᱠᱟᱹᱴᱤᱡ ᱨᱮᱥᱴᱨᱤᱠᱥᱚᱱ ᱰᱷᱮᱨ ᱧᱚᱜ ᱠᱟᱱᱟ ᱥᱮ, ᱟᱫᱚ ᱠᱟᱹᱢᱤ ᱚᱯᱷᱤᱥ ᱨᱮ ᱵᱟᱝ ᱪᱟᱵᱟᱜ ᱠᱟᱱᱛᱮ ᱚᱲᱟᱜ ᱠᱟᱹᱴᱤᱡ ᱞᱤᱧ ᱟᱹᱜᱩ ᱛᱚᱨᱟ ᱧᱚᱜ ᱜᱮᱭᱟ, ᱚᱱᱟ ᱠᱚ ᱤᱫᱤ ᱠᱟᱛᱮ ᱜᱮ ᱵᱤᱥᱨᱟᱢ ᱢᱟ ᱵᱟᱭ ᱵᱩᱡᱷᱟᱹᱜ ᱠᱟᱱᱟ᱾ ᱵᱟᱭ ᱵᱩᱡᱷᱟᱹᱜ᱾ ᱪᱮᱫ ᱵᱩᱡᱷᱟᱹᱜᱼᱟ ᱞᱟᱹᱭ ᱢᱮᱥᱮ? ᱵᱟᱝ ᱫᱚ ᱤᱧ ᱥᱟᱞᱟᱜ ᱵᱷᱟᱹᱜᱤ ᱛᱮ ᱫᱟᱠᱟᱢ ᱡᱚᱢᱮᱜᱼᱟ ᱢᱤᱫ ᱴᱷᱮᱱ, ᱟᱨ ᱵᱟᱝ ᱫᱚ ᱜᱟᱞᱢᱟᱨᱟᱣ ᱜᱮᱢ ᱜᱟᱞᱢᱟᱨᱟᱣᱮᱫᱼᱟ᱾ ᱮ ᱵᱤᱴᱤ, ᱚᱱᱠᱟ ᱫᱚ ᱦᱩᱭᱩᱜ ᱜᱮᱭᱟ᱾ ᱧᱮᱞ ᱢᱮᱥᱮ, ᱱᱩᱭ ᱟᱹᱵᱤᱱᱟᱜ, ᱢᱟᱱᱮ, ᱟᱹᱵᱤᱱᱟᱜ ᱥᱚᱝᱥᱟᱨ ᱵᱮᱥ ᱪᱟᱹᱞᱩ ᱠᱷᱟᱹᱛᱤᱨ ᱱᱩᱭ ᱦᱚᱸ ᱪᱷᱩᱴᱟᱹᱣ ᱟᱠᱟᱱ ᱫᱚ ᱡᱟᱶᱟᱭ ᱦᱚᱸ᱾ ᱚᱱᱟ ᱫᱚ ᱩᱱᱤ ᱪᱷᱩᱴᱟᱹᱣ ᱟᱠᱟᱱᱟᱭ᱾ ᱚᱱᱟ, ᱢᱟᱱᱮ, ᱴᱷᱤᱠ ᱥᱚᱢᱚᱭ ᱨᱮ ᱨᱚᱲ ᱞᱟᱸᱫᱟ ᱵᱟᱭ ᱨᱚᱲ ᱞᱟᱸᱫᱟᱭᱮᱜᱼᱟ᱾ ᱱᱚᱜᱼᱚᱭ ᱛᱤᱱᱟᱹᱜ ᱫᱤᱱ ᱪᱚ ᱱᱚᱜᱼᱚᱭ ᱢᱟᱥᱮ ᱞᱟᱹᱭ ᱫᱚᱭ, ᱢᱟᱥᱮ ᱱᱟᱜ, ᱢᱟᱥᱮ ᱯᱚᱨᱮ ᱫᱚ ᱱᱟᱜ, ᱤᱱᱟᱹ ᱯᱚᱨᱮ ᱫᱚ ᱱᱟᱜ ᱟᱢ ᱥᱟᱞᱟᱜ ᱨᱚᱲ ᱞᱟᱸᱫᱟᱭᱟ, ᱟᱢ ᱥᱟᱞᱟᱜ ᱫᱟᱠᱟ ᱩᱛᱩᱭ ᱡᱚᱢᱟ ᱱᱟᱜ, ᱵᱩᱡᱷᱟᱹᱣ ᱠᱮᱜᱼᱟᱢ? ᱟᱢ ᱱᱚᱣᱟ ᱤᱫᱤ ᱠᱟᱛᱮ ᱫᱚ ᱟᱞᱚᱢ ᱨᱟᱹᱜᱤ ᱟᱹᱲᱤᱥᱚᱜᱼᱟ ᱥᱮ, ᱟᱨ ᱧᱤᱨ ᱞᱟᱹᱜᱤᱫ ᱟᱞᱚᱢ ᱢᱚᱱᱮᱭᱟ, ᱵᱩᱡᱷᱟᱹᱣ ᱠᱮᱜᱼᱟᱢ? ᱮ ᱫᱤ, ᱦᱳᱭ, ᱫᱟᱫᱟ ᱫᱚ ᱴᱷᱤᱠ ᱠᱟᱛᱷᱟ ᱜᱮ ᱞᱟᱹᱭᱮᱜᱼᱟ᱾ ᱟᱢ ᱫᱚ ᱱᱚᱰᱮ ᱜᱮ ᱛᱮᱧᱟᱝ ᱥᱟᱞᱟᱜ ᱜᱮ ᱛᱟᱦᱮᱱ ᱢᱮ᱾ ᱤᱱᱟᱹ ᱠᱟᱛᱷᱟ ᱠᱷᱟᱹᱛᱤᱨ ᱟᱢ ᱦᱟᱸᱰᱮ ᱟᱵᱚ ᱚᱲᱟᱜ ᱮᱢ ᱪᱟᱞᱟᱜᱼᱟ, ᱚᱱᱠᱟ ᱫᱚ ᱪᱤᱠᱟᱹ ᱜᱟᱱᱚᱜᱼᱟ ᱢᱟᱥᱮ? ᱦᱳᱭ, ᱟᱢ ᱪᱟᱞᱟᱣ ᱯᱟᱞᱟᱣ ᱵᱟᱝ ᱦᱩᱭᱩᱜᱼᱟ, ᱚᱱᱮ ᱚᱱᱠᱟ ᱞᱤᱧ ᱞᱟᱹᱭᱟᱢ ᱠᱟᱱᱟ ᱵᱤᱴᱤ᱾ ᱦᱳᱭ, ᱛᱚᱵᱮ ᱫᱚ ᱴᱷᱤᱠ ᱜᱮᱭᱟ, ᱵᱟᱹᱧ ᱪᱟᱞᱟᱜᱼᱟ᱾ ᱦᱳᱭ᱾ ᱮ ᱜᱚ, ᱱᱚᱜᱼᱚ ᱱᱚᱝᱠᱟ ᱛᱚᱵᱮ ᱢᱤᱥᱨᱟᱢ ᱢᱟᱭ ᱞᱟᱹᱭ ᱠᱮᱜᱼᱟ, ᱟᱫᱚ ᱛᱮᱦᱮᱧ ᱢᱟ ᱱᱚᱜᱼᱚ ᱱᱚᱝᱠᱟ ᱯᱟᱺᱰᱩ ᱵᱟᱵᱟ ᱠᱚᱢᱟᱭ ᱫᱟᱱᱟᱝ ᱤᱫᱤᱭᱮᱱᱟ᱾ ᱦᱳᱭ, ᱯᱮᱲᱟ᱾ ᱟᱫᱚ ᱛᱮᱦᱮᱧ ᱫᱚ ᱵᱟᱥᱟ ᱨᱮᱸᱜᱮᱡ ᱟᱞᱮ ᱵᱤᱱ᱾ ᱵᱟᱥᱟ ᱵᱟ? ᱦᱳᱭ᱾ ᱦᱳᱭ, ᱴᱷᱤᱠ ᱜᱮᱭᱟ, ᱞᱟᱹᱭ ᱦᱚᱸ ᱢᱟ ᱴᱷᱤᱠ ᱠᱟᱛᱷᱟ ᱜᱮᱵᱤᱱ ᱞᱟᱹᱭᱮᱜᱼᱟ᱾ ᱦᱳᱭ᱾ ᱮ ᱛᱮᱧᱟᱝ᱾ ᱮ ᱜᱚ᱾ ᱪᱮᱫ? ᱫᱟᱠᱟ ᱛᱟᱹᱱᱤᱡ ᱪᱚᱸᱫᱟᱭ ᱢᱮ, ᱢᱤᱫᱴᱟᱝ ᱜᱟᱱ ᱥᱤᱢᱤᱧ ᱢᱚᱪᱲᱟᱣ ᱜᱚᱡᱮ ᱠᱟᱱᱟ᱾ ᱴᱷᱤᱠ ᱠᱟᱛᱷᱟᱢ ᱞᱟᱹᱭ ᱟᱠᱟᱫ ᱛᱤᱧᱟ᱾ ᱞᱟᱡ ᱠᱟᱴᱟ ᱫᱷᱩᱣᱟᱹ ᱠᱚᱫᱚ ᱱᱟᱜ ᱤᱧᱤᱧ ᱪᱷᱩᱴᱟᱹᱣ ᱠᱟᱱᱟ, ᱟᱨ ᱤᱧ ᱫᱚᱧ ᱞᱟᱹᱭᱟᱭ ᱢᱮ, ᱠᱟᱴᱟ ᱛᱮᱫᱚ ᱵᱷᱤᱱᱟᱹ ᱨᱮ ᱠᱚᱥᱟᱣ ᱛᱮᱱᱟᱭ ᱫᱚᱦᱚ ᱟᱹᱞᱤᱧ ᱢᱟ᱾ ᱵᱟᱝᱟ, ᱵᱟᱝᱟ, ᱟᱹᱵᱤᱱ ᱚᱠᱟ ᱞᱮᱠᱟ ᱜᱮᱵᱤᱱ ᱛᱮᱭᱟᱨᱮᱜᱼᱟ, ᱚᱱᱠᱟ ᱜᱮᱵᱚᱱ ᱡᱚᱢᱟ᱾ ᱠᱚᱢ ᱴᱷᱤᱠᱮᱢ ᱞᱟᱹᱭᱮᱜᱼᱟ, ᱡᱚᱢ ᱞᱟᱹᱜᱤᱫ ᱡᱤᱱᱛᱤ ᱱᱚᱰᱮᱢ ᱛᱟᱦᱮᱱ ᱠᱟᱱᱟ, ᱚᱱᱠᱟᱢ ᱞᱟᱹᱭ ᱵᱟᱲᱟᱭᱮᱜᱼᱟ᱾